ᱥᱟᱱᱛᱟᱲ ᱱᱟᱜᱟᱨ ᱯᱤᱲᱟᱜ ᱟᱹᱭᱩᱨ ᱥᱩᱛᱩᱜ ᱛᱮ ᱥᱮ ᱠᱩᱨᱩᱢᱩᱴᱩ ᱛᱮ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱤᱨᱟᱹᱣ ᱡᱮᱞᱟ ᱯᱟᱨᱜᱟᱱᱟ ᱵᱟᱵᱟ ᱜᱚᱲᱚ ᱥᱚᱯᱚᱦᱚᱫ ᱛᱮ ᱟᱨ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱜᱚᱲᱚ ᱥᱚᱯᱚᱦᱚᱫ ᱛᱮ ᱱᱚᱜᱼᱚᱭ ᱡᱮ ᱯᱟᱨᱚᱢᱮᱱ 12 ᱛᱟᱹᱨᱤᱠᱷ ᱟᱵᱚ BLRO office ᱯᱟᱦᱴᱟ ᱠᱷᱚᱱ ᱡᱟᱦᱮᱨ ᱠᱚ ᱥᱟᱨᱵᱷᱮ ᱨᱮᱱᱟᱜ ᱠᱟᱹᱢᱤ ᱥᱟᱵ ᱞᱮᱱ ᱛᱟᱵᱚᱱᱟ᱾ ᱱᱚᱣᱟ ᱨᱮᱱᱟᱜ ᱪᱤᱛᱟᱹᱨ ᱯᱮ ᱧᱮᱞᱮᱫ ᱛᱟᱵᱚᱱᱟ᱾ ᱟᱨ ᱱᱚᱜᱼᱚᱭ ᱡᱟᱦᱮᱨ ᱨᱮᱠᱚᱨᱰ ᱠᱟᱹᱢᱤ ᱦᱚᱨᱟ ᱥᱟᱵᱚᱜᱚᱜᱼᱟ ᱱᱚᱣᱟ ᱥᱟᱨᱵᱷᱮ ᱛᱟᱭᱚᱢ᱾ ᱚᱱᱟᱨᱮ ᱱᱚᱜᱼᱚᱭ ᱟᱵᱚ ᱵᱚᱱ ᱧᱮᱞᱮᱜᱼᱟ ᱡᱮ ᱢᱟᱹᱡᱷᱤ ᱵᱟᱵᱟ ᱠᱚ, ᱯᱤᱲ ᱨᱮᱱ ᱯᱟᱨᱜᱟᱱᱟ ᱵᱟᱵᱟ, ᱜᱚᱰᱮᱛ ᱵᱟᱵᱟ, ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱨᱮᱱ ᱠᱟᱹᱢᱤᱭᱟᱹ ᱠᱚ ᱥᱟᱶᱛᱮ ᱟᱨᱚ ᱟᱭᱢᱟ ᱜᱟᱱ ᱢᱟᱹᱡᱷᱤ ᱦᱚᱯᱚᱱ ᱠᱚ ᱱᱚᱣᱟ ᱠᱟᱹᱢᱤ ᱨᱮᱠᱚ ᱜᱚᱲᱚ ᱥᱚᱯᱚᱦᱚᱫ ᱨᱮ ᱢᱮᱱᱟᱜ ᱠᱚ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ ᱜᱮ᱾ ᱡᱚᱦᱟᱨ ᱜᱮ᱾ ᱛᱮᱦᱮᱧ ᱡᱷᱟᱲᱜᱨᱟᱢ ᱡᱮᱞᱟ ᱨᱮ ᱡᱟᱹᱥᱛᱤ ᱠᱟᱭᱛᱮ ᱡᱷᱟᱲᱜᱨᱟᱢ ᱢᱩᱞᱩᱠ ᱨᱮ ᱟᱹᱰᱤ ᱫᱤᱱ ᱠᱷᱚᱱᱟᱜ ᱜᱮ ᱡᱟᱦᱮᱨ ᱛᱷᱟᱱ ᱠᱷᱟᱹᱛᱤᱨ ᱛᱮ ᱥᱚᱨᱠᱟᱨ ᱴᱷᱮᱱ ᱱᱮᱦᱚᱨ ᱡᱚᱦᱟᱨ ᱦᱩᱭ ᱞᱮᱱᱟ, ᱢᱮᱱᱫᱚ ᱛᱮᱦᱮᱧ ᱫᱷᱟᱹᱵᱤᱡ ᱵᱟᱠᱚ ᱢᱮᱫ ᱞᱩᱛᱩᱨ ᱟᱠᱟᱣᱟᱜᱼᱟ᱾ ᱟᱫᱚ ᱛᱮᱦᱮᱧ 12ᱭ ᱢᱟᱨᱪ ᱡᱷᱟᱲᱜᱨᱟᱢ ᱪᱟᱢᱯᱟᱱᱟᱜᱟᱨ ᱯᱤᱲ ᱯᱟᱨᱜᱟᱱᱟ ᱜᱩᱨᱟᱹᱭ ᱵᱟᱹᱵᱩᱣᱟᱜ ᱟᱹᱭᱩᱨ ᱥᱩᱛᱩᱜ ᱛᱮ, ᱚᱱᱟ ᱥᱟᱶᱛᱮ ᱢᱟᱨᱮ ᱡᱮᱞᱟ ᱫᱤᱥ ᱦᱩᱫᱤᱥ ᱫᱤᱱᱮᱥ ᱵᱟᱵᱩᱣᱟᱜ ᱟᱹᱭᱩᱨ ᱥᱩᱛᱩᱜ ᱛᱮ ᱡᱷᱟᱲᱜᱨᱟᱢ ᱡᱮᱞᱟ ᱨᱮ ᱡᱟᱦᱮᱨ ᱛᱷᱟᱱ ᱥᱟᱨᱵᱷᱮ ᱮᱛᱚᱦᱚᱵ ᱟᱠᱟᱱᱟ᱾ ᱟᱫᱚ ᱱᱚᱣᱟ ᱜᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱛᱮᱦᱮᱧ ᱱᱚᱜᱼᱚᱭ ᱩᱱᱫᱤᱱ ᱠᱷᱚᱱ ᱱᱮᱦᱚᱨ ᱡᱚᱦᱟᱨ ᱠᱟᱛᱮ ᱛᱮᱦᱮᱧ ᱡᱮ ᱥᱚᱨᱠᱟᱨ ᱵᱟᱦᱟᱫᱩᱨ ᱟᱵᱚᱣᱟᱜ ᱡᱟᱦᱮᱨ ᱛᱷᱟᱱᱮ ᱨᱮᱠᱚᱨᱰ ᱞᱟᱹᱜᱤᱫ ᱥᱟᱨᱵᱷᱮ ᱠᱮᱜᱼᱟ, ᱱᱚᱣᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱡᱷᱚᱛᱚ ᱥᱟᱱᱟᱢ ᱠᱚᱜᱮ ᱡᱚᱦᱟᱨ ᱜᱮ᱾ ᱡᱚᱦᱟᱨ ᱜᱮ᱾ ᱤᱧ ᱫᱚ ᱯᱨᱚᱵᱤᱨ ᱢᱩᱨᱢᱩ, ᱢᱟᱲᱛᱮ ᱥᱩᱛᱨᱮᱛ, ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ᱾ ᱛᱮᱦᱮᱧ ᱱᱚᱜᱼᱚᱭ ᱪᱤᱛᱟᱹᱨ ᱵᱚᱱ ᱧᱮᱞᱮᱜᱼᱟ, ᱱᱚᱣᱟ ᱫᱚ ᱩᱛᱛᱚᱨ ᱵᱟᱢᱫᱟ ᱢᱟᱹᱡᱷᱤ ᱵᱟᱵᱟᱣᱟᱜ ᱡᱟᱦᱮᱨ ᱴᱷᱟᱶ᱾ ᱛᱮᱦᱮᱧ ᱡᱷᱟᱲᱜᱨᱟᱢ ᱴᱟᱣᱩᱱ ᱨᱮᱱᱟᱜ ᱟᱭᱢᱟ ᱡᱟᱦᱮᱨ ᱨᱮ ᱨᱮᱠᱚᱨᱰ ᱵᱟᱠᱷᱨᱟ ᱡᱟᱦᱟᱸ ᱥᱟᱨᱵᱷᱮ ᱨᱮᱱᱟᱜ ᱠᱟᱛᱷᱟ ᱟᱭᱢᱟ ᱫᱤᱱ ᱠᱷᱚᱱ ᱵᱚᱱ ᱟᱸᱡᱚᱢ ᱞᱮᱜᱼᱟ, ᱛᱮᱦᱮᱧ ᱚᱱᱟ ᱠᱟᱹᱢᱤ ᱥᱟᱵ ᱟᱠᱟᱱᱟ᱾ ᱟᱞᱮ ᱛᱮᱦᱮᱧ ᱱᱚᱣᱟ ᱨᱮ ᱥᱮᱞᱮᱫ ᱢᱮᱱᱟᱜ ᱞᱮ ᱛᱟᱵᱚᱱᱟ ᱪᱟᱢᱯᱟᱜᱟᱲ ᱱᱟᱜᱟᱨ ᱯᱤᱲ ᱯᱟᱦᱴᱟ ᱠᱷᱚᱱ ᱯᱤᱲ ᱯᱟᱨᱜᱟᱱᱟ ᱵᱟᱵᱟ, ᱯᱤᱲ ᱜᱚᱰᱮᱛ ᱵᱟᱵᱟ, ᱥᱟᱶᱛᱮ ᱢᱟᱹᱡᱷᱤ ᱵᱟᱵᱟ ᱠᱚ, ᱟᱨ ᱱᱚᱜᱼᱚᱭ BLRO office ᱠᱷᱚᱱ ᱠᱚ ᱦᱮᱡ ᱟᱠᱟᱱ ᱛᱟᱵᱚᱱᱟ ᱢᱤᱫ ᱜᱚᱢᱠᱮ᱾ ᱟᱨ ᱟᱞᱮ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱦᱚᱸ ᱜᱚᱲᱚ ᱥᱚᱯᱚᱦᱚᱫ ᱨᱮ ᱦᱮᱱᱟᱜ ᱞᱮ ᱛᱟᱵᱚᱱᱟ, ᱛᱟᱦᱮᱱᱟᱞᱮ᱾ ᱮᱵᱚᱝ ᱱᱚᱣᱟ ᱥᱟᱶᱛᱮ ᱛᱟᱭᱚᱢ ᱫᱟᱨᱟᱢ ᱫᱤᱱ ᱨᱮ ᱟᱵᱚ ᱡᱷᱟᱲᱜᱨᱟᱢ ᱡᱮᱞᱟ ᱫᱚ ᱪᱮᱫᱟᱜ, ᱵᱷᱟᱨᱚᱛ ᱡᱟᱠᱟᱛ ᱨᱮᱜᱮ ᱡᱟᱛᱮ ᱟᱵᱚᱣᱟᱜ ᱠᱷᱮᱨᱣᱟᱞ ᱦᱚᱯᱚᱱᱟᱜ ᱡᱟᱦᱮᱨ ᱨᱮᱠᱚᱨᱰᱚᱜ ᱢᱟ, ᱱᱚᱣᱟ ᱨᱮ ᱟᱞᱮ ᱡᱩᱣᱟᱹᱱ ᱠᱚ ᱜᱚᱲᱚ ᱥᱚᱯᱚᱦᱚᱫ ᱞᱮ ᱮᱢᱟ᱾ ᱡᱚᱦᱟᱨ, ᱡᱚᱦᱟᱨ, ᱡᱚᱦᱟᱨ᱾ ᱡᱚᱦᱟᱨ᱾